हाँ, तो तुम हटो, तुम्हारे भैया आ जाएंगे। ᱠᱷᱟᱨᱟᱯ ᱱᱤᱭᱩᱡᱽ ᱤᱧ ᱟᱸᱡᱚᱢ ᱞᱮᱠᱷᱟᱡ ᱦᱩᱭ ᱜᱚᱫᱚᱜ ᱤᱧ ᱥᱚᱠᱤᱝ᱾ ᱠᱷᱟᱨᱟᱯ ᱱᱤᱭᱩᱡᱽ ᱤᱧ ᱟᱸᱡᱚᱢ ᱞᱮᱠᱷᱟᱡ ᱦᱩᱭ ᱜᱚᱫᱚᱜ ᱤᱧ ᱥᱚᱠᱤᱝ᱾ ᱟᱨ ᱛᱤᱦᱤᱧ ᱫᱚᱧ ᱩᱫᱩᱜ ᱟᱯᱮᱭᱟ ᱤᱭᱩᱱᱤᱠ ᱢᱤᱫᱴᱮᱡ ᱠᱩᱠᱤᱝ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱤᱧ ᱠᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱥᱟᱵ ᱢᱮ ᱡᱮ ᱟᱢ ᱤᱭᱩᱴᱩᱵᱽ ᱨᱮ ᱢᱤᱫᱴᱤᱡ ᱠᱩᱠᱤᱝ ᱪᱮᱱᱮᱞ ᱮᱢ ᱡᱷᱤᱡ ᱠᱟᱫᱟ, ᱟᱭ ᱢᱤᱱ ᱨᱟᱱᱱᱟ ᱵᱟᱱᱱᱟ ᱪᱮᱱᱮᱞ ᱮᱢ ᱡᱷᱤᱡ ᱠᱟᱫᱟ, ᱠᱤᱱᱛᱩ ᱟᱢᱟᱜ ᱚᱱᱟ ᱪᱮᱱᱮᱞ ᱨᱮ, ᱟᱢᱟᱜ ᱚᱱᱟ ᱵᱷᱤᱰᱤᱭᱳ ᱨᱮ ᱵᱷᱟᱹᱞᱤ ᱵᱷᱤᱭᱩᱡᱽ ᱵᱟᱝ ᱦᱩᱭᱩᱜ ᱠᱟᱱᱟ, ᱛᱚᱠᱷᱚᱱ ᱪᱮᱫ ᱮᱢ ᱪᱤᱠᱟᱹᱭᱟ? ᱠᱳᱱᱳ ᱵᱮᱯᱟᱨ ᱵᱟᱝ, ᱤᱧ ᱪᱤᱠᱟᱹ ᱞᱟᱹᱜᱤᱫ ᱦᱤᱱᱟᱹᱧᱟ, ᱤᱧᱤᱧ ᱞᱟᱹᱭ ᱟᱯᱮᱭᱟ ᱪᱮᱫ ᱞᱮᱠᱟ ᱞᱮᱠᱷᱟᱡ ᱯᱮ ᱟᱯᱮᱭᱟᱜ ᱵᱷᱤᱰᱤᱭᱳ ᱨᱮ ᱵᱷᱟᱹᱞᱤ ᱵᱷᱤᱭᱩᱡᱽ ᱠᱚ ᱦᱤᱡᱩᱜᱼᱟ᱾ ᱛᱟᱭ? ᱥᱴᱮᱯ ᱱᱚᱢᱵᱚᱨ 1, ᱱᱚᱝᱠᱟ ᱥᱟᱹᱲᱤ ᱵᱟᱸᱫᱮ ᱠᱟᱛᱮ ᱫᱚ ᱟᱢ ᱨᱟᱱᱱᱟ ᱞᱮᱠᱷᱟᱡ ᱫᱚ ᱵᱟᱝ ᱵᱷᱟᱭᱨᱟᱞᱚᱜ ᱛᱟᱢᱟ᱾ ᱯᱨᱚᱛᱷᱚᱢ ᱫᱚ ᱟᱢ ᱫᱚ ᱥᱮᱠᱥᱤ ᱧᱚᱜ ᱟᱝᱜᱽᱨᱚᱵ ᱦᱚᱨᱚᱜ ᱦᱩᱭᱩᱜ ᱛᱟᱢᱟ, ᱛᱚᱵᱮ ᱜᱮ ᱟᱢᱟᱜ ᱨᱟᱱᱱᱟ ᱵᱷᱟᱭᱨᱟᱞᱚᱜᱼᱟ᱾ ᱵᱚᱞᱮᱱ ᱠᱤ? ᱦᱮᱸ, ᱥᱮᱠᱥᱤ ᱟᱝᱜᱽᱨᱚᱵ ᱦᱚᱨᱚᱜ ᱠᱟᱛᱮ ᱴᱷᱤᱠ ᱱᱚᱜᱼᱚ ᱱᱚᱝᱠᱟ, ᱱᱚᱜᱼᱚ ᱱᱚᱝᱠᱟ ᱠᱟᱛᱮ ᱨᱟᱱᱱᱟ ᱦᱩᱭᱩᱜ ᱛᱟᱢᱟ᱾ Oh my God. ᱛᱚᱵᱮ ᱜᱮ ᱟᱢᱟᱝ ᱫᱟᱠᱟ ᱩᱛᱩ ᱤᱥᱤᱱ ᱨᱮᱱᱟᱜ ᱵᱷᱤᱰᱤᱭᱳ ᱵᱷᱟᱭᱨᱟᱞᱚᱜ ᱛᱟᱢᱟ᱾ ᱥᱚᱛᱛᱤ? 100% ᱥᱚᱛᱛᱤ᱾ ᱚᱱᱠᱟ ᱱᱚᱨᱢᱟᱞ ᱵᱷᱟᱵᱮ ᱫᱚ ᱡᱚᱛᱚ ᱦᱚᱲ ᱫᱟᱠᱟ ᱩᱛᱩ ᱠᱚ ᱤᱥᱤᱱᱟ, ᱠᱤᱱᱛᱩ ᱟᱢ ᱫᱚ ᱟᱢ ᱡᱟᱶᱟᱭ ᱥᱚᱸᱜᱮ ᱨᱳᱢᱟᱱᱥ ᱨᱳᱢᱟᱱᱥ ᱛᱮ ᱫᱟᱠᱟ ᱩᱛᱩ ᱤᱥᱤᱱ ᱢᱮ, ᱛᱚᱵᱮ ᱜᱮ ᱵᱷᱟᱹᱞᱤ ᱵᱷᱤᱭᱩᱡᱽ ᱦᱩᱭᱩᱜ ᱛᱟᱢᱟ ᱟᱨ ᱥᱟᱵᱥᱠᱨᱟᱭᱵᱟᱨ ᱠᱚ ᱵᱮᱥᱤᱜ ᱛᱟᱢᱟ᱾ কি আশ্চর্য কথা! ᱱᱚᱣᱟ ᱡᱩᱜᱽ ᱨᱮᱫᱚ ᱟᱢ ᱫᱚ ᱢᱮᱱᱟ ᱪᱮᱫ ᱱᱚᱨᱢᱟᱞ ᱵᱷᱟᱵᱮ ᱫᱟᱠᱟ ᱩᱛᱩᱧ ᱤᱥᱤᱱᱟ, ᱚᱱᱟᱜᱮ ᱤᱭᱩᱴᱩᱵᱽ ᱨᱤᱧ ᱯᱳᱥᱴᱟ, ᱵᱷᱟᱹᱞᱤ ᱵᱷᱤᱭᱩᱡᱽ ᱦᱤᱡᱩᱜᱼᱟ, ᱚᱱᱟ ᱫᱚ ᱟᱥᱟ ᱫᱚ ᱟᱲᱟᱜ ᱠᱟᱢ, ᱠᱟᱨᱚᱱ ᱱᱮᱛᱟᱨ ᱫᱚ ᱤᱭᱩᱱᱤᱠ ᱡᱩᱜᱽ ᱠᱟᱱᱟ᱾ ᱵᱚᱞᱮᱱ ᱠᱤ? ᱤᱭᱩᱱᱤᱠ ᱵᱷᱟᱵᱮ ᱨᱟᱱᱱᱟ ᱵᱟᱱᱱᱟ ᱦᱩᱭᱩᱜ ᱛᱟᱢᱟ, ᱛᱚᱵᱮ ᱠᱷᱟᱱ ᱜᱮ ᱟᱢᱟᱜ ᱵᱷᱤᱰᱤᱭᱳ ᱨᱮ ᱵᱷᱟᱹᱞᱤ ᱵᱷᱤᱭᱩᱡᱽ ᱦᱩᱭᱩᱜᱼᱟ᱾ ᱱᱚᱝᱠᱟ ᱟᱢ ᱡᱟᱶᱟᱭ ᱥᱚᱸᱜᱮ ᱦᱟᱹᱲᱩᱵ ᱟᱛᱮ ᱫᱟᱠᱟ ᱩᱛᱩᱢ ᱤᱥᱤᱱᱟ, ᱟᱢ ᱡᱟᱶᱟᱭ ᱫᱚ ᱱᱩᱱᱩ ᱠᱚᱭ ᱥᱤᱯᱤᱭ ᱛᱟᱢᱟ, ᱛᱚᱵᱮ ᱟᱹᱱᱤᱡ ᱜᱮ ᱵᱷᱟᱹᱞᱤ ᱵᱷᱤᱭᱩᱡᱽ ᱦᱤᱡᱩᱜᱼᱟ ᱟᱢᱟᱜ ᱵᱷᱤᱰᱤᱭᱳ ᱨᱮ, ᱛᱟ ᱵᱟᱠᱷᱟᱡ ᱫᱚ ᱠᱟᱸᱪᱠᱚᱞᱟ ᱦᱤᱡᱩᱜᱼᱟ᱾ আমি বিশ্বাস করি না। ᱟᱨᱮ ᱵᱷᱟᱭ, ᱪᱮᱫ ᱫᱤᱱᱠᱟᱞ ᱦᱮᱡ ᱮᱱᱟ, ᱤᱧᱟᱹᱜ ᱢᱟᱛᱷᱟ ᱥᱩᱫᱽᱫᱷᱟᱹ ᱠᱷᱟᱨᱟᱯ ᱟᱠᱟᱱᱟ ᱱᱚᱣᱟ ᱵᱷᱤᱰᱤᱭᱳ ᱧᱮᱞᱛᱮ᱾ ᱱᱚᱝᱠᱟ ᱫᱚ ᱪᱮᱫ ᱞᱮᱠᱟ ᱨᱟᱱᱱᱟ ᱵᱷᱟᱭ, ᱩᱱᱟᱹᱜ ᱜᱮ ᱤᱭᱟᱹ ᱫᱮᱡ ᱠᱟᱜ ᱢᱮ, ᱥᱤᱠᱥ ᱫᱮᱡ ᱠᱟᱜ ᱢᱮ ᱢᱟᱛᱷᱟ ᱵᱚᱦᱚᱜ ᱨᱮ, ᱡᱮ ᱟᱢ ᱵᱟᱹᱦᱩ ᱵᱷᱟᱹᱞᱤ ᱠᱚᱛᱮ ᱵᱟᱢ ᱤᱥᱤᱱ ᱦᱚᱪᱚᱣᱟᱭ ᱠᱟᱱᱟ᱾ ᱵᱷᱟᱹᱞᱤ ᱠᱚᱡᱛᱮ ᱤᱥᱤᱱ ᱦᱚᱪᱚᱣᱟᱭ ᱢᱮ, ᱡᱚᱢ ᱵᱮᱱ, ᱧᱩᱭ ᱵᱮᱱ, ᱛᱟᱨᱯᱚᱨ ᱚᱱᱟ ᱠᱚᱫᱚ ᱵᱮᱱ ᱴᱤᱯᱟᱹ ᱴᱤᱯᱤᱜᱼᱟ, ᱥᱮ ᱫᱚ ᱵᱟᱝ ᱵᱷᱤᱰᱤᱭᱳ ᱨᱮᱜᱮ ᱵᱮᱱ ᱴᱤᱯᱟᱹ ᱴᱤᱯᱤᱜ ᱠᱟᱱᱟ? ᱠᱤ ᱢᱟᱱᱩᱥ ᱨᱮ ᱵᱟᱵᱟ, ᱪᱷᱤ! ᱚᱱᱟ ᱠᱚ ᱠᱚᱨᱟᱣ ᱞᱟᱹᱜᱤᱫ ᱫᱚ ᱢᱤᱫᱴᱮᱱ ᱱᱤᱨᱫᱤᱥᱴᱚ ᱥᱚᱢᱚᱭ ᱦᱮᱱᱟᱜᱼᱟ, ᱧᱤᱫᱟᱹ ᱦᱮᱱᱟᱜᱼᱟ, ᱜᱚᱴᱟ ᱧᱤᱫᱟᱹ ᱴᱤᱯᱟᱹ ᱴᱤᱯᱤ ᱵᱮᱱ ᱥᱮ, ᱛᱟ ᱵᱚᱞᱮ ᱟᱵᱮᱱ ᱫᱚ ᱤᱥᱤᱱ ᱵᱷᱤᱰᱤᱭᱳ ᱦᱚᱸᱵᱮᱱ ᱡᱩᱛ ᱫᱟ ᱟᱨ ᱱᱟᱛᱮ ᱱᱚᱣᱟ ᱠᱚᱦᱚᱸ ᱵᱮᱱ ᱴᱤᱯᱟᱹᱜ ᱠᱟᱱᱟ᱾ ᱢᱟᱱᱮ ᱪᱮᱫ ᱞᱮᱠᱟᱱ ᱴᱷᱟᱹᱨᱠᱤ ᱦᱚᱲ ᱟᱵᱮᱱ ᱫᱚ ᱵᱷᱟᱭ? ᱱᱩᱠᱤᱱ ᱧᱮᱞ ᱛᱮᱫᱚ ᱪᱮᱫ ᱮᱢ ᱢᱮᱱᱟ, ᱤᱧ ᱨᱮᱱ ᱱᱩᱭ ᱜᱩᱰᱩ ᱜᱮ ᱛᱤᱸᱜᱩ ᱩᱛᱟᱹᱨᱚᱜ ᱠᱟᱱ ᱛᱤᱧᱟᱹ᱾ ᱟᱦᱟᱨᱮ, ᱠᱤ ᱠᱚᱱ? ᱱᱚᱣᱟ ᱫᱚ ᱟᱫᱚ ᱠᱩᱠᱤᱝ ᱵᱷᱤᱰᱤᱭᱳ ᱦᱩᱭᱩᱜ ᱠᱟᱱᱟ ᱥᱮ ᱯᱟᱱᱩ ᱵᱷᱤᱰᱤᱭᱳ ᱦᱩᱭᱩᱜ ᱠᱟᱱᱟ? ᱵᱩᱡᱽ ᱜᱮ ᱵᱟᱹᱧ ᱧᱟᱢ ᱮᱫᱟ᱾ ᱡᱟᱦᱟᱸᱭ ᱯᱮ ᱵᱩᱡᱽ ᱧᱟᱢᱮᱫ ᱠᱷᱟᱡ ᱞᱟᱹᱭᱟᱹᱧ ᱯᱮ ᱛᱚ᱾ ᱫᱟᱠᱟᱭ ᱪᱚᱸᱫᱟᱣ ᱠᱟᱫᱟ, ᱟᱴᱟ ᱠᱚᱭ ᱥᱤᱯᱤᱭᱮᱫᱟ, ᱚᱱᱟ ᱛᱮᱜᱮ ᱥᱤᱯᱤᱢ ᱫᱷᱩᱨᱟᱹᱣ ᱟᱠᱟᱱ᱾ ᱫᱟᱠᱟ ᱩᱛᱩ ᱤᱥᱤᱱ ᱦᱩᱭ ᱠᱟᱛᱮ ᱥᱤᱯᱤ ᱟᱨᱟᱜ ᱜᱚᱜ ᱠᱟᱛᱟᱭ ᱚᱱᱟ ᱠᱚ ᱡᱤᱱᱤᱥ᱾ बड़ा हरामी हो बेटा। ᱚᱱᱟ ᱠᱚ ᱞᱟᱹᱜᱤᱫ ᱫᱚ ᱢᱤᱫᱴᱮᱱ ᱱᱤᱨᱫᱤᱥᱴᱚ ᱥᱚᱢᱚᱭ ᱦᱮᱱᱟᱜᱼᱟ᱾ ᱵᱷᱤᱰᱤᱭᱳ ᱨᱮ ᱵᱟᱝ ᱩᱫᱩᱜ ᱞᱮᱠᱷᱟᱡ ᱜᱮ ᱵᱟᱝ ᱵᱷᱟᱭᱨᱟᱞᱚᱜᱼᱟ ᱠᱤ ᱵᱷᱤᱰᱤᱭᱳ? ᱵᱷᱟᱹᱞᱤ ᱨᱮᱥᱤᱯᱤ ᱠᱚᱢ ᱩᱫᱩᱜ ᱠᱚᱣᱟ, ᱛᱚᱵᱮ ᱟᱹᱱᱤᱡ ᱜᱮ ᱵᱷᱤᱰᱤᱭᱳ ᱵᱷᱟᱭᱨᱟᱞᱚᱜ ᱛᱟᱢᱟ᱾ ᱛᱟ ᱵᱚᱞᱮ ᱟᱢ ᱫᱚ ᱴᱷᱟᱹᱨᱠᱤ ᱜᱤᱨᱤᱢ ᱩᱫᱩᱜᱟ, ᱟᱹᱱᱠᱷᱟᱹᱭ ᱜᱮ ᱦᱟᱱᱟ ᱱᱚᱣᱟ ᱜᱮᱫ ᱠᱟᱛᱮᱢ ᱩᱫᱩᱜ, ᱚᱱᱠᱟ ᱛᱮᱫᱚ ᱵᱷᱤᱰᱤᱭᱳ ᱵᱟᱝ ᱦᱩᱭᱩᱜᱼᱟ᱾ ᱛᱟ ᱵᱚᱞᱮ ᱟᱫᱚᱢ ᱢᱮᱱᱟ ᱵᱷᱤᱭᱩᱥ ᱵᱷᱟᱹᱞᱤ ᱵᱟᱝ ᱠᱚ ᱦᱩᱭᱩᱜ ᱠᱟᱱ ᱛᱤᱧᱟᱹ, ᱟᱫᱚ ᱫᱮᱱ ᱱᱚᱝᱠᱟ ᱴᱷᱟᱹᱨᱠᱤ ᱜᱤᱨᱤ ᱜᱤᱧ ᱩᱫᱩᱜ ᱞᱮᱜᱮ, ᱮᱸᱰᱮᱠᱷᱟᱱ ᱵᱷᱟᱹᱞᱤ ᱵᱷᱤᱭᱩᱥ ᱦᱩᱭᱩᱜᱼᱟ᱾ ᱪᱷᱤ, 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 ᱪᱷᱤ᱾ ᱡᱷᱟᱞᱮᱨ ᱨᱮᱥᱤᱯᱤ ᱵᱟᱝ, ᱱᱚᱣᱟ ᱫᱚ ᱵᱟᱞᱮᱨ ᱨᱮᱥᱤᱯᱤ ᱦᱩᱭᱩᱜ ᱠᱟᱱᱟ᱾ ᱠᱷᱟᱹᱞᱤ ᱱᱩᱱᱩ ᱴᱤᱯᱟᱹ ᱴᱤᱯᱤ ᱦᱩᱭᱩᱜ ᱠᱟᱱᱟ᱾ ᱚᱱᱟ ᱱᱩᱱᱩ ᱱᱚᱰᱮ ᱞᱤᱱᱮᱫ ᱛᱟᱭᱟ ᱟᱨ ᱚᱱᱟ ᱤᱭᱟᱹ ᱨᱮ ᱛᱷᱟᱹᱨᱤ ᱨᱮ ᱵᱩᱡᱩᱨᱚᱜ ᱠᱟᱱᱟ, ᱚᱱᱟ ᱜᱮᱠᱤᱱ ᱥᱤᱯᱤᱭᱮᱫᱟ ᱟᱨ ᱢᱤᱫᱴᱮᱱ ᱨᱮᱥᱤᱯᱤ ᱠᱤᱱ ᱡᱩᱛᱟ᱾ মানে, এটা কোনো কথা? ᱥᱩᱫᱷᱩ ᱡᱮ ᱫᱟᱠᱟ ᱤᱥᱤᱱ ᱥᱚᱢᱚᱭ ᱜᱮᱠᱤᱱ ᱨᱳᱢᱟᱱᱥ ᱮᱫᱟ, ᱚᱱᱟ ᱫᱚ ᱵᱟᱝ, ᱚᱲᱟᱜ ᱫᱩᱣᱟᱹᱨ ᱥᱟᱯᱷᱟᱭ ᱫᱟᱠᱤᱱ, ᱛᱚᱠᱷᱚᱱ ᱦᱚᱸ ᱨᱳᱢᱟᱱᱥ ᱨᱳᱢᱟᱱᱥ ᱛᱮᱠᱤᱱ ᱥᱟᱯᱷᱟᱭᱮᱫᱟ᱾ ᱤᱧ ᱢᱮᱱᱫᱟ, ᱱᱚᱣᱟ ᱫᱚ ᱚᱲᱟᱜ ᱥᱟᱯᱷᱟ ᱦᱩᱭᱩᱜ ᱠᱟᱱᱟ ᱥᱮ ᱦᱟᱱᱟ ᱵᱷᱩᱜ ᱥᱟᱯᱷᱟ ᱨᱮᱭᱟᱜ ᱤᱱᱛᱮᱡᱟᱢ ᱦᱩᱭᱩᱜ ᱠᱟᱱᱟ? ᱚᱱᱟ ᱫᱚ ᱚᱱᱮ ᱨᱤᱡᱷᱟᱹᱣ ᱠᱟᱱᱟ ᱡᱟᱛᱮ ᱮᱢᱟᱭ᱾ নিঃসন্দেহে তুই ঠিক কথা বলেছিস। ᱟᱭᱢᱟ ᱨᱚᱠᱚᱢ ᱯᱟᱱᱩᱧ ᱧᱮᱞ ᱠᱟᱫᱟ, ᱠᱤᱱᱛᱩ ᱱᱚᱝᱠᱟᱱ ᱫᱚ ᱨᱮᱥᱤᱯᱤ ᱧᱩᱛᱩᱢ ᱛᱮ ᱱᱚᱝᱠᱟᱱ ᱠᱷᱟᱛᱟᱨᱱᱟᱠ ᱯᱟᱱᱩ ᱵᱷᱤᱰᱤᱭᱳ ᱫᱚ ᱵᱟᱹᱧ ᱧᱮᱞ ᱠᱟᱫᱟ᱾ ᱱᱟᱛᱮ ᱯᱟᱱᱩ ᱵᱷᱤᱰᱤᱭᱳ ᱦᱩᱭᱩᱜ ᱠᱟᱱᱟ, ᱱᱟᱛᱮ ᱠᱩᱠᱤᱝ ᱨᱮᱭᱟᱜ ᱤᱭᱟᱹ ᱦᱩᱭᱩᱜ ᱠᱟᱱᱟ, ᱨᱮᱥᱤᱯᱤ ᱧᱩᱛᱩᱢ ᱛᱮ ᱚᱱᱟ ᱵᱷᱤᱰᱤᱭᱳ ᱦᱩᱭᱩᱜ ᱠᱟᱱᱟ ᱤᱭᱩᱴᱩᱵᱽ ᱨᱮ ᱵᱷᱟᱭᱨᱟᱞᱚᱜ ᱞᱟᱹᱜᱤᱫ᱾ This is business. ᱮᱠ ᱛᱤᱨ ᱢᱮ ᱫᱳ ᱥᱤᱠᱟᱨ, ᱵᱟᱦ ᱡᱤ ᱵᱟᱦ᱾ ᱱᱩᱭ ᱠᱚᱲᱟᱣᱟᱜ ᱫᱚ ᱵᱩᱫᱽᱫᱷᱤ ᱫᱚ ᱦᱮᱱᱟᱜ ᱛᱟᱭ ᱜᱮ, ᱡᱮ ᱪᱤᱠᱟᱹᱛᱮ ᱤᱭᱩᱴᱩᱵᱽ ᱠᱷᱚᱱ ᱢᱟᱹᱱᱤᱧ ᱤᱭᱟᱹᱭᱟ ᱟᱨ ᱱᱟᱛᱮ ᱨᱳᱢᱟᱱᱥ ᱨᱮᱱᱟᱜ ᱴᱷᱟᱹᱨᱠᱤ ᱜᱤᱨᱤ ᱦᱚᱸᱧ ᱯᱩᱨᱚᱱ ᱛᱤᱧᱟᱹ, ᱛᱚᱵᱮ ᱠᱷᱟᱡ ᱵᱟᱱᱟᱨ ᱠᱟᱹᱢᱤ ᱯᱩᱨᱟᱹᱜ ᱛᱤᱧᱟᱹ᱾ ᱱᱩᱠᱤᱱᱟᱜ ᱵᱮᱯᱟᱨ ᱫᱚ ᱢᱮᱱ ᱵᱟᱝ ᱩᱪᱤᱛ, ᱠᱤᱱᱛᱩ ᱪᱮᱫ ᱮᱢ ᱪᱤᱠᱟᱹᱭᱟ, ᱢᱮᱱ ᱜᱮ ᱦᱩᱭᱩᱜ ᱠᱟᱱᱟ᱾ ᱮᱢᱚᱱ ᱵᱷᱤᱰᱤᱭᱳ ᱠᱤᱱ ᱡᱩᱛ ᱮᱫᱟ, ᱡᱚᱠᱷᱚᱱ ᱜᱮ ᱤᱭᱩᱴᱩᱵᱽ ᱤᱧ ᱡᱷᱤᱡ ᱮᱫᱟ, ᱛᱚᱠᱷᱚᱱ ᱜᱮ ᱩᱱᱠᱩ ᱦᱚᱲᱟᱜ ᱴᱷᱟᱹᱨᱠᱤ ᱵᱷᱤᱰᱤᱭᱳ ᱜᱮ ᱦᱤᱡᱩᱜ ᱠᱟᱱᱟ᱾ ᱟᱫᱚ ᱛᱷᱤᱨ ᱵᱟᱹᱧ ᱛᱟᱦᱮᱸ ᱫᱟᱲᱮᱭᱟᱜ ᱠᱟᱱᱟ᱾ তাই? ᱴᱷᱟᱹᱨᱠᱤ ᱜᱤᱨᱤ ᱨᱮᱭᱟᱜ ᱦᱚᱸ ᱢᱤᱫᱴᱮᱱ ᱥᱤᱢᱟ ᱛᱟᱦᱮᱱᱟ, ᱟᱨ ᱱᱩᱠᱩ ᱡᱚᱛᱚ ᱥᱤᱢᱟ ᱠᱚ ᱚᱛᱤᱠᱨᱚᱢ ᱟᱠᱟᱫᱟ᱾ ᱛᱚ ᱨᱳᱥᱴ ᱵᱟᱠᱷᱟᱡ ᱫᱚᱢ ᱵᱩᱞᱟᱹᱴ ᱫᱩᱲᱩᱵ ᱠᱟᱛᱮᱢ ᱪᱚᱜ ᱟᱠᱚᱣᱟ᱾ ঠিক বলেছো। ᱫᱟᱠᱟ ᱩᱛᱩ ᱤᱥᱤᱱ ᱧᱩᱛᱩᱢ ᱛᱮᱦᱚᱸ ᱠᱷᱟᱹᱞᱤ ᱴᱷᱟᱹᱨᱠᱤ ᱜᱤᱨᱤ ᱠᱚ ᱩᱫᱩᱜ ᱮᱫᱟ᱾ ᱛᱚ ᱟᱢ ᱫᱚ ᱚᱱᱠᱟ ᱛᱮᱫᱚ ᱪᱩᱯ ᱛᱟᱦᱮᱸ ᱥᱟᱱᱟ ᱢᱮᱭᱟ ᱠᱤ? ᱤᱧ ᱫᱚ ᱵᱷᱟᱭ ᱤᱧᱟᱹᱜ ᱢᱚᱱᱮ ᱨᱮ ᱠᱟᱫᱟ ᱦᱮᱱᱟᱜ ᱛᱤᱧᱟᱹ, ᱤᱧ ᱫᱚᱧ ᱨᱳᱥᱴ ᱠᱚᱜᱮᱭᱟ᱾ বলেন কি? ᱩᱱᱠᱩᱣᱟᱜ ᱚᱱᱟ ᱴᱷᱟᱹᱨᱠᱤ ᱵᱷᱤᱰᱤᱭᱳ ᱧᱮᱞ ᱧᱮᱞ ᱛᱮ ᱤᱧ ᱨᱮᱱ ᱜᱩᱰᱩ ᱜᱮ ᱛᱤᱸᱜᱩᱱ ᱠᱟᱱ ᱛᱤᱧᱟᱹ᱾ ᱱᱤᱛᱚᱜ ᱫᱚ ᱵᱷᱩᱠᱟᱹᱜ ᱮ ᱯᱟᱸᱡᱟᱭᱟ᱾ ᱱᱩᱠᱩᱣᱟᱜ ᱵᱷᱤᱰᱤᱭᱳ ᱟᱨᱚᱧ ᱧᱮᱞᱟ ᱵᱟᱝ, ᱛᱚ ᱢᱟᱛᱷᱟ ᱥᱩᱫᱷᱟᱹ ᱠᱷᱟᱨᱟᱯᱚᱜ ᱛᱤᱧᱟᱹ᱾ ᱱᱩᱭ ᱜᱩᱰᱩ ᱤᱧᱟᱹᱜ ᱢᱟᱛᱷᱟ ᱥᱩᱫᱷᱟᱹᱭ ᱠᱷᱟᱨᱟᱯ ᱠᱟᱜ ᱛᱤᱧᱟᱹ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱛᱚᱛᱚᱠᱷᱚᱱ ᱞᱟᱹᱜᱤᱫ ᱫᱚ ᱴᱟᱴᱟ᱾